ᱥᱩᱨᱚᱠᱪᱷᱤᱛ ᱵᱟᱯᱮ ᱫᱚᱦᱚᱭᱮᱫ ᱠᱚᱣᱟ, ᱪᱮᱫᱟᱜ? ᱟᱹᱰᱤ ᱢᱟᱨᱟᱝ ᱫᱩᱠ ᱤᱧ ᱵᱩᱡᱷᱟᱹᱣ ᱮᱫᱟ᱾ ᱤᱧ ᱨᱮᱦᱚᱸ ᱜᱚᱲᱚᱢ ᱜᱤᱫᱽᱨᱟᱹ ᱢᱮᱱᱟᱜ ᱠᱤᱱ ᱢᱤᱫᱴᱮᱱ᱾ ᱥᱟᱯᱷᱟ ᱥᱩᱛᱨᱟᱹ ᱠᱟᱛᱮ ᱜᱤᱫᱽᱨᱟᱹ ᱥᱚᱢᱚᱭ ᱨᱮ ᱥᱠᱩᱞ ᱵᱷᱮᱡᱟ ᱠᱚ ᱯᱮ᱾ ᱢᱟᱥᱴᱟᱨ ᱚᱱᱟ ᱫᱚ ᱥᱟᱱᱟᱢ ᱞᱟᱹᱭ ᱠᱟᱜ ᱠᱚᱜᱮ ᱥᱟᱯᱷ ᱥᱩᱛᱨᱟ ᱟᱭᱮ᱾ ᱵᱟᱭ ᱢᱮᱛᱟ ᱠᱚ ᱠᱟᱱᱟ ᱦᱚᱲ ᱛᱮᱫᱚ ᱵᱚᱞᱮ ᱦᱤᱡᱩᱜ ᱯᱮ᱾ ᱟᱭᱮ ᱢᱚᱛᱞᱚᱵ ᱟᱡ ᱠᱷᱚᱱ ᱢᱟᱨᱟᱝ ᱛᱟᱢ ᱛᱩᱢ ᱫᱚ ᱵᱟᱭ ᱢᱮᱛᱟ ᱠᱚ ᱠᱟᱱᱟ᱾ ᱱᱚᱣᱟ ᱠᱟᱛᱷᱟ ᱜᱚ ᱵᱟᱵᱟ ᱴᱷᱮᱱ ᱱᱮᱦᱚᱨ ᱢᱮᱱᱟᱜ ᱛᱤᱧᱟᱹ, ᱫᱟᱭᱟ ᱠᱟᱛᱮ ᱟᱯᱱᱟᱨ ᱨᱮᱱ ᱜᱤᱫᱽᱨᱟᱹ ᱥᱟᱯᱷᱟ ᱥᱩᱛᱨᱟᱹ ᱠᱟᱯᱲᱟ ᱦᱚᱨᱚᱜ ᱠᱟᱛᱮ ᱠᱩᱞ ᱠᱟᱠᱚ ᱯᱮ᱾ ᱰᱨᱟᱢᱟ ᱠᱚ ᱧᱮᱞ ᱛᱟᱠᱚ ᱯᱮ, ᱜᱤᱫᱽᱨᱟᱹ ᱠᱚ ᱦᱟᱨᱟ ᱟᱠᱟᱱ ᱛᱤᱧᱟᱹ ᱥᱮ ᱪᱤᱠᱟᱹ ᱟᱠᱟᱱ ᱛᱤᱧᱟᱹ, ᱚᱱᱟ ᱠᱚ ᱫᱷᱮᱭᱟᱱ ᱠᱟᱛᱮ ᱟᱯᱮ ᱩᱱᱠᱩ ᱜᱤᱫᱽᱨᱟᱹ ᱰᱨᱟᱢᱟ ᱠᱚᱯᱮ ᱥᱟᱯᱷᱟᱭ ᱛᱟᱠᱚᱣᱟ, ᱠᱟᱯᱲᱟ ᱞᱟᱛᱟ ᱥᱟᱯᱷᱟ ᱠᱟᱛᱮ ᱯᱮ ᱫᱚᱦᱚᱭ ᱛᱟᱠᱚᱣᱟ᱾ ᱪᱮᱫᱟᱜ ᱡᱮ ᱱᱚᱣᱟ ᱠᱚᱫᱚ ᱟᱹᱰᱤ ᱡᱚᱨᱩᱨᱤ ᱠᱟᱱ ᱜᱮᱭᱟ᱾ ᱮᱱᱛᱮ ᱡᱚᱛᱚ ᱦᱚᱲ ᱞᱟᱹᱜᱤᱫ ᱜᱮ᱾ ᱥᱟᱛ ᱥᱟᱛ ᱵᱟᱵᱚᱱ ᱫᱷᱮᱭᱟᱱ ᱫᱟ, ᱜᱤᱫᱽᱨᱟᱹ ᱢᱚᱭᱞᱟ ᱠᱚᱪᱞᱟ ᱠᱚ ᱦᱤᱡᱩᱜ ᱠᱟᱱᱟ, ᱟᱵᱚᱨᱮᱱ ᱢᱟᱥᱴᱟᱨ ᱠᱚ ᱢᱮᱱᱫᱟ, "ᱦᱮᱸ, ᱟᱢ ᱫᱚ ᱥᱟᱯᱷᱟ ᱛᱮ ᱵᱟᱢ ᱦᱮᱡ ᱞᱮᱱᱟ, ᱪᱮᱫᱟᱜ?" ᱟᱫᱚ ᱜᱤᱫᱽᱨᱟᱹ ᱚᱱᱟ ᱫᱷᱳᱠᱟ ᱠᱚ ᱧᱟᱢ ᱮᱫᱟ᱾ ᱱᱚᱣᱟ ᱠᱚ ᱠᱟᱛᱷᱟ ᱵᱟᱝ ᱦᱩᱭᱩᱜ ᱪᱟᱹᱦᱤ᱾ ᱟᱵᱚ ᱜᱟᱨᱡᱮᱱ ᱨᱮ ᱱᱚᱣᱟ ᱟᱹᱰᱤ ᱡᱚᱨᱩᱨᱤ ᱠᱟᱱᱟ᱾ ᱟᱯᱮ ᱜᱟᱨᱡᱮᱱ ᱵᱟᱯᱮ ᱛᱮᱭᱟᱨ ᱞᱮᱱᱠᱷᱟᱱ ᱜᱤᱫᱽᱨᱟᱹ ᱵᱩᱴᱟᱹ ᱥᱟᱯᱷᱟ ᱥᱩᱛᱨᱟᱹ ᱞᱟᱹᱜᱤᱫ ᱛᱮ, ᱛᱚ ᱩᱱᱠᱩ ᱫᱚ ᱚᱠᱟ ᱠᱷᱚᱱ ᱥᱩᱱᱩᱢ ᱥᱟᱵᱟᱱ ᱠᱚ ᱧᱟᱢᱟ? ᱥᱮ ᱠᱚ ᱧᱟᱢᱟ? ᱟᱫᱚ ᱟᱸᱡᱚᱢ ᱯᱮ ᱱᱤᱛᱚᱜ ᱥᱮᱨᱮᱧ, ᱦᱳᱭ᱾ ᱢᱟᱧ ᱥᱮᱨᱮᱧ ᱫᱟ, ᱟᱸᱡᱚᱢ ᱯᱮ ᱜᱤᱫᱽᱨᱟᱹ ᱥᱟᱱᱟᱢ ᱦᱚᱲ᱾ ᱚᱞᱚᱜ ᱯᱟᱲᱦᱟᱜ ᱪᱮᱫ ᱢᱮᱥᱮ ᱡᱤᱵᱚᱱ ᱨᱮ, ᱟᱹᱠᱤᱞ ᱛᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮᱥᱮ ᱡᱤᱵᱚᱱ ᱨᱮ, ᱟᱹᱠᱤᱞ ᱛᱮᱫᱚᱢ ᱠᱷᱟᱴᱚ ᱜᱮᱭᱟ ᱨᱮ᱾ ᱥᱤᱧ ᱠᱚ ᱥᱮᱨᱮᱧ ᱫᱮᱥ ᱢᱟᱹᱡᱷᱤ ᱯᱟᱨᱜᱟᱱᱟ ᱱᱟᱯᱟᱭ᱾ ᱟᱯᱱᱟᱨ ᱵᱳᱫ ᱵᱤᱱᱟ, ᱟᱯᱱᱟᱨ ᱵᱳᱫ ᱵᱤᱱᱟ ᱡᱩᱢᱤᱫ ᱜᱮ᱾ ᱞᱟᱜᱽᱬᱮ᱾ ᱟᱯᱱᱟᱨ ᱵᱳᱫ ᱵᱤᱱᱟ ᱡᱩᱢᱤᱫ ᱜᱮ᱾ ᱫᱮᱥ ᱢᱟᱹᱡᱷᱤ ᱯᱟᱨᱜᱟᱱᱟ ᱱᱟᱯᱟᱭ᱾ ᱟᱯᱱᱟᱨ ᱵᱩᱫ ᱵᱤᱱᱟ ᱡᱩᱢᱤ ᱰᱩᱵᱤ ᱜᱮ, ᱡᱩᱢᱤ ᱰᱩᱵᱤ ᱜᱮ᱾ ᱵᱤᱱᱟ ᱨᱳᱜᱽ ᱵᱤᱱᱟ ᱡᱚᱱᱮ ᱫᱩᱠᱷᱤ ᱜᱮ᱾